ᱛᱮᱦᱮᱧ ᱫᱚᱭ ᱨᱤᱢᱤᱞ ᱠᱟᱜᱼᱟ, ᱥᱤᱛᱩᱝ ᱫᱚ ᱵᱟᱝ ᱥᱤᱛᱩᱝ ᱠᱟᱜᱼᱟ᱾ ᱟᱨ ᱟᱞᱮᱭᱟᱜ ᱫᱩᱣᱟᱹᱨ ᱠᱷᱚᱡ ᱜᱮ ᱦᱟᱱᱮ ᱦᱟᱱᱟ ᱵᱩᱨᱩ ᱫᱚ ᱧᱮᱞ ᱧᱟᱢᱚᱜᱼᱟ ᱛᱷᱚᱲᱟ ᱛᱷᱚᱲᱟ᱾ ᱦᱟᱱᱛᱮ ᱚᱱᱟ ᱵᱷᱤᱛᱨᱤ ᱠᱷᱚᱡ ᱜᱮᱞᱤᱧ ᱤᱭᱟᱹ ᱫᱟ ᱥᱮ, ᱚᱱᱠᱟ ᱨᱤᱢᱤᱞ ᱠᱟᱜᱼᱟᱭ ᱵᱚᱞᱮ, ᱨᱤᱢᱤᱞ ᱠᱟᱜᱼᱟ, ᱱᱚᱝᱠᱟ ᱧᱮᱞᱚᱜ ᱠᱟᱱᱟ ᱵᱚᱞᱮ᱾ ᱟᱨ ᱚᱱᱟ ᱠᱚᱫᱚ ᱰᱷᱟᱞᱟᱭ ᱫᱟ, ᱨᱤᱢᱤᱞ ᱠᱟᱜᱼᱟᱭ᱾ हाँ, मोबाइल का स्टैंड कहाँ है? मोबाइल का स्टैंड? हाँ, ले आ। ᱦᱮᱞᱳ ᱜᱟᱛᱮ ᱠᱚ, ᱡᱚᱦᱟᱨ ᱜᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱟᱞᱮ ᱫᱚ ᱱᱚᱰᱮ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸ ᱱᱟᱯᱟᱭ ᱜᱮ ᱢᱮᱱᱟᱜ ᱯᱮᱭᱟ ᱟᱨ ᱢᱚᱡᱽ ᱜᱮ ᱢᱮᱱᱟᱜ ᱯᱮᱭᱟ᱾ ᱟᱨ ᱟᱞᱮ नहीं है। नहीं है? हाँ। ᱟᱨ ᱦᱚᱞᱟ ᱢᱟᱦᱫᱮᱨ ᱫᱚ ᱤᱧ ᱢᱟᱸᱫᱟ ᱛᱮ ᱠᱷᱩᱜ ᱠᱟᱱ ᱛᱟᱦᱮᱱᱟᱹᱧ, ᱢᱚᱡᱽ ᱵᱟᱹᱧ ᱵᱩᱡᱷᱟᱹᱣᱮᱫ, ᱵᱟᱹᱧ ᱟᱹᱭᱠᱟᱹᱣᱮᱫ ᱠᱟᱱ ᱛᱟᱦᱮᱱᱟ᱾ ᱟᱨ ᱤᱧ ᱛᱷᱚᱲᱟᱧ ᱢᱚᱡᱽ ᱧᱚᱜ ᱮᱱ ᱠᱷᱟᱡ ᱵᱤᱴᱤ ᱫᱚ ᱦᱚᱞᱟ ᱠᱷᱚᱡ ᱥᱴᱮᱱ ᱮ ᱟᱹᱜᱩᱣᱟᱫ ᱞᱤᱧᱟ ᱵᱟᱹᱵᱩ᱾ ᱧᱩᱨᱩᱜ ᱟᱢ ᱵᱤᱴᱤ᱾ ᱥᱳ ᱦᱟᱭ ᱜᱟᱛᱮ ᱠᱚ, ᱡᱚᱦᱟᱨ ᱜᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱚᱰᱮ ᱢᱚᱡᱽ ᱜᱮ ᱢᱮᱱᱟᱜ ᱞᱮᱭᱟ᱾ ᱟᱨ ᱱᱤᱛᱚᱜ ᱫᱚ ᱢᱚᱡᱽ ᱧᱚᱜ ᱠᱟᱱᱟᱞᱮ, ᱟᱥᱟᱭᱮᱫᱟᱹᱧ ᱟᱯᱮ ᱦᱚᱸ ᱥᱟᱱᱟᱢ ᱠᱚ ᱱᱟᱯᱟᱭ ᱜᱮ ᱟᱨ ᱢᱚᱡᱽ ᱜᱮ ᱢᱮᱱᱟᱜ ᱯᱮᱭᱟ᱾ ᱟᱨ ᱤᱧ ᱢᱟᱸᱫᱟ ᱛᱮ ᱢᱚᱡᱽ ᱵᱟᱹᱧ ᱟᱹᱭᱠᱟᱹᱣᱮᱫ ᱛᱟᱦᱮᱱᱟ, ᱤᱧ ᱛᱷᱚᱲᱟᱧ ᱢᱚᱡᱽ ᱧᱚᱜ ᱮᱱ ᱠᱟᱱ ᱠᱷᱟᱡ ᱛᱤᱦᱤᱧ ᱫᱚ ᱤᱧ ᱨᱮᱱ ᱜᱤᱫᱽᱨᱟᱹ ᱦᱚᱞᱟ ᱫᱤᱱᱢᱟᱱ, ᱦᱚᱞᱟᱱᱚᱜ ᱵᱞᱚᱜ ᱵᱟᱹᱧ ᱵᱮᱱᱟᱣ ᱞᱮᱫᱟ, ᱦᱚᱞᱟ ᱫᱤᱱᱢᱟᱱ ᱵᱤᱴᱤ ᱟᱹᱰᱤ ᱟᱸᱴᱮ ᱫᱷᱤᱯᱟᱹᱣ ᱠᱟᱱ ᱛᱟᱦᱮᱱᱟᱭ, ᱞᱚᱞᱚᱜ ᱠᱟᱱ ᱛᱟᱦᱮᱱᱟᱭ ᱯᱩᱨᱟᱹ, ᱟᱨ ᱢᱟᱸᱫᱟ ᱛᱮ ᱢᱩ ᱠᱷᱚᱡ ᱫᱟᱜ ᱜᱮ ᱡᱚᱨᱚᱜ ᱠᱟᱱ ᱛᱟᱭ ᱛᱟᱦᱮᱱᱟ᱾ ᱟᱫᱚ ᱚᱱᱟ ᱤᱭᱟᱹᱛᱮ ᱚᱱᱠᱟ ᱡᱚᱠᱷᱚᱡ ᱵᱮᱱᱟᱣ ᱵᱟᱲᱟᱭ ᱢᱚᱡᱽ ᱵᱟᱹᱧ ᱟᱹᱭᱠᱟᱹᱣᱮᱫ ᱠᱟᱱ ᱛᱟᱦᱮᱱᱟ᱾ ᱟᱨ ᱤᱧ ᱦᱚᱸ ᱢᱚᱡᱽ ᱵᱟᱹᱧ ᱟᱹᱭᱠᱟᱹᱣᱮᱫ ᱛᱟᱦᱮᱱᱟ, ᱵᱟᱱᱟ ᱦᱚᱲ ᱞᱤᱧ ᱰᱩᱵᱞᱟᱹᱣ ᱮᱱᱟ᱾ ᱟᱨ ᱢᱚᱛᱞᱚᱵ ᱢᱟᱸᱫᱟ ᱡᱟᱦᱟᱱᱟᱜ ᱫᱚ ᱪᱮᱫ ᱦᱚᱸ ᱵᱟᱝ, ᱢᱟᱸᱫᱟ ᱥᱟᱹᱨᱫᱤ ᱢᱚᱛᱞᱚᱵ ᱱᱚᱝᱠᱟ᱾ ᱟᱨ ᱵᱤᱴᱤ ᱰᱟᱹᱵᱽᱨᱟᱹ ᱦᱚᱸ ᱵᱟᱹᱧ ᱰᱟᱹᱵᱽᱨᱟᱹ ᱥᱟᱯᱷᱟ ᱟᱠᱟᱫᱮᱭᱟ, ᱴᱤᱠᱟᱹᱜ ᱠᱚᱦᱚᱸ ᱵᱟᱹᱧ ᱞᱟᱜᱟᱣ ᱠᱟᱣᱫᱮᱭᱟ᱾ ᱦᱟᱭ ᱵᱤᱴᱤ, ᱦᱟᱭ ᱠᱚᱨᱚ ᱛᱚ, ᱵᱤᱴᱤ ᱦᱟᱭ ᱫᱟ, ᱪᱚᱞᱚ ᱦᱟᱭ ᱠᱚᱨᱚ᱾ ᱵᱤᱴᱤ, कुछ बोलो। हाय। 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 बदमाशी नहीं करो, इधर पानी मत फेंको। हाँ, तो जाओ, नहा लो वहाँ पापा के साथ, जाओ। ᱟᱨ ᱱᱚᱜᱼᱚᱭ ᱱᱚᱝᱠᱟ ᱦᱮᱣ ᱦᱮᱣ ᱛᱮ ᱢᱤᱫ ᱯᱩᱨᱟᱹ ᱛᱮ ᱤᱧ ᱢᱚᱛᱚ ᱛᱚ, ᱚᱠᱚᱭ ᱦᱚᱸ ᱵᱟᱹᱱᱩᱜ ᱠᱚᱣᱟ ᱚᱲᱟᱜ ᱪᱟᱞᱟᱣ ᱪᱟᱵᱟᱭᱮᱱᱟ᱾ ᱱᱚᱝᱠᱟ ᱦᱮᱣ ᱦᱮᱣ ᱛᱮ, ᱦᱮᱣ ᱦᱮᱣ ᱛᱮ ᱮᱱ ᱦᱤᱞᱳᱜ ᱫᱚ ᱯᱩᱨᱟᱹ ᱛᱤ ᱮᱠᱫᱚᱢ ᱞᱟᱸᱜᱟ ᱪᱟᱵᱟᱭᱮᱱ ᱛᱤᱧᱟ, ᱜᱚᱡ ᱪᱟᱵᱟᱭᱮᱱ ᱛᱤᱧᱟ ᱯᱩᱨᱟᱹ ᱮᱠᱫᱚᱢ᱾ ᱟᱫᱚ ᱨᱟᱹᱥᱩᱱ ᱥᱩᱱᱩᱢᱤᱧ ᱤᱥᱤᱱ ᱠᱮᱫᱟ ᱟᱹᱭᱩᱵ, ᱪᱤᱠᱟᱹᱭ ᱚᱱᱟᱧ ᱞᱟᱜᱟᱣᱟᱭᱟ᱾ ᱤᱧ ᱢᱟᱧ ᱜᱤᱛᱤᱡ ᱜᱤᱛᱤᱡ ᱱᱩᱭ ᱵᱚᱞᱮᱧ ᱡᱟᱹᱯᱤᱫ ᱠᱟᱭ ᱠᱟᱱᱟ, ᱤᱧ ᱦᱚᱸᱧ ᱡᱟᱹᱯᱤᱫ ᱠᱮᱫ᱾ ᱟᱨ ᱚᱱᱛᱮ ᱫᱚ ᱥᱩᱱᱩᱢ ᱞᱚᱞᱚ ᱜᱮ ᱛᱟᱦᱮᱸ ᱠᱟᱱᱟ, ᱪᱮ ᱦᱟᱸᱜ ᱥᱩᱱᱩᱢ ᱛᱟᱭᱚᱢ ᱛᱤᱧ ᱞᱟᱜᱟᱣᱟ᱾ ᱦᱚᱸ, ᱚᱱᱟ ᱢᱟ ᱡᱟᱹᱯᱤᱫ ᱦᱤᱲᱤᱧ ᱠᱮᱫ, ᱛᱟᱭᱚᱢ ᱛᱮᱢᱟ ᱥᱮᱛᱟᱜ ᱥᱮᱛᱟᱜ ᱤᱧ ᱫᱤᱥᱟᱹ ᱠᱮᱫ᱾ ᱟᱨ ᱟᱡ ᱯᱟᱯᱟ ᱦᱚᱸ ᱩᱱᱤ ᱦᱚᱸ ᱰᱤᱭᱩᱴᱤ ᱠᱷᱚᱱ ᱞᱟᱜᱟᱣ ᱟᱠᱟᱱ ᱛᱟᱦᱮᱱᱟ᱾ ᱟᱫᱚ ᱤᱱᱟᱹ ᱚᱱᱟ ᱛᱮᱢᱟ ᱥᱩᱱᱩᱢ ᱦᱚᱸ ᱞᱟᱜᱟᱣ ᱟᱫᱤᱧᱟ᱾ ᱟᱨ ᱟᱞᱮ ᱢᱚᱛᱚ ᱞᱮ ᱥᱟᱨᱮᱡ ᱠᱟᱱᱟ ᱱᱤᱛᱚᱜ ᱫᱚ, ᱥᱟᱱᱟᱢ ᱚᱲᱟᱜ ᱛᱮᱠᱚ ᱪᱟᱞᱟᱣ ᱪᱟᱵᱟᱣ ᱠᱟᱱᱟ, ᱚᱠᱚᱭ ᱦᱚᱸ ᱵᱟᱹᱱᱩᱜ ᱠᱚᱣᱟ᱾ ᱟᱨ ᱵᱞᱚᱜ ᱠᱚᱦᱚᱸ ᱵᱟᱹᱧ ᱵᱮᱱᱟᱣ ᱫᱟᱲᱮᱭᱟᱜ ᱠᱟᱱᱟ ᱠᱚᱱᱴᱤᱱᱤᱭᱩ, ᱠᱟᱹᱢᱦᱟᱹᱭ ᱠᱟᱹᱢᱦᱟᱹᱭ ᱛᱮᱧ ᱵᱮᱱᱟᱣᱮᱫ ᱠᱟᱱᱟ᱾ ᱟᱨ ᱠᱩᱨᱩᱢᱩᱴᱩᱭᱮᱫ ᱠᱟᱹᱱᱟᱹᱧ ᱵᱚᱞᱮ ᱵᱞᱚᱜ ᱵᱮᱱᱟᱣ ᱞᱟᱹᱜᱤᱫ ᱛᱮ, ᱟᱨ ᱵᱟᱹᱧ ᱵᱮᱱᱟᱣ ᱫᱟᱲᱮᱭᱟᱜ ᱠᱟᱱᱟ᱾ ᱟᱨ ᱪᱚᱞᱚ, ᱟᱥᱚᱜ ᱠᱟᱹᱱᱟᱹᱧ ᱤᱧᱟᱹᱜ ᱵᱞᱚᱜ ᱠᱚ ᱟᱯᱮ ᱯᱮ ᱧᱮᱞ ᱯᱮ ᱟᱨ ᱯᱮ ᱠᱩᱥᱤᱭᱟᱜᱼᱟ᱾ ᱟᱥᱟᱧ ᱫᱚᱦᱚᱭᱮᱫ ᱠᱟᱱᱟ ᱡᱮ ᱯᱮ ᱠᱩᱥᱤᱭᱟᱜᱼᱟ᱾ ᱟᱨ ᱞᱟᱭᱤᱠ ᱯᱮ, ᱠᱚᱢᱮᱱᱴ, ᱥᱮᱭᱟᱨ ᱯᱮ, ᱟᱨ ᱪᱮᱱᱮᱞ ᱨᱮ ᱱᱤᱭᱟᱹ ᱜᱮᱯᱮ ᱧᱮᱞᱮᱫ ᱠᱟᱱ ᱠᱷᱟᱡ, ᱱᱟᱣᱟ ᱜᱮᱯᱮ ᱧᱮᱞᱮᱫ ᱠᱟᱱ ᱠᱷᱟᱡ, ᱪᱮᱱᱮᱞ ᱦᱚᱸ ᱥᱟᱵᱥᱠᱨᱟᱭᱤᱵ ᱯᱮ᱾ ᱟᱨ ᱪᱮᱫ ᱠᱚ ᱢᱮᱱᱟ, ᱥᱟᱯᱳᱨᱴ ᱟᱨ ᱟᱯᱮᱭᱟᱜ ᱫᱩᱞᱟᱹᱲ ᱟᱨ ᱟᱯᱮᱭᱟᱜ ᱵᱟᱠᱚ ᱢᱮᱱᱟ ᱠᱤ ᱵᱚᱞᱮ ᱢᱤᱫ ᱮᱴᱟᱜᱤᱡ ᱨᱮᱱᱟᱜ ᱜᱚᱲᱚ ᱟᱨ ᱥᱟᱯᱳᱨᱴ ᱟᱨ ᱫᱩᱞᱟᱹᱲ ᱟᱹᱰᱤ ᱡᱟᱹᱨᱩᱲ ᱜᱮᱭᱟ᱾ ᱟᱫᱚ ᱚᱱᱟ ᱪᱤᱠᱟᱹ ᱟᱯᱮ ᱥᱮᱫ ᱠᱷᱚᱱ ᱟᱥᱟᱧ ᱫᱚᱦᱚᱭᱮᱫ ᱠᱟᱱᱟ, ᱟᱯᱮ ᱦᱚᱸᱯᱮ ᱥᱟᱯᱳᱨᱴᱤᱧᱟ ᱯᱮ᱾ ᱟᱨ ᱟᱞᱮ ᱚᱲᱟᱜ ᱨᱮᱦᱚᱸ ᱤᱧ ᱢᱟᱨᱟᱝ ᱫᱤᱫᱤ, ᱢᱚᱛᱞᱚᱵ, ᱫᱤᱫᱤ ᱜᱮᱞᱮ ᱢᱮᱛᱟᱭᱟ, ᱚᱱᱠᱟ ᱜᱮᱞᱮ ᱦᱚᱦᱚᱣᱟᱭᱟ, ᱤᱧ ᱢᱟᱨᱟᱝ ᱫᱤᱫᱤ ᱨᱩᱣᱟᱹᱜ ᱠᱟᱱᱟ, ᱩᱱᱤ ᱦᱤᱨᱤ ᱦᱚᱸ ᱵᱟᱞᱮ ᱪᱟᱞᱟᱣ ᱠᱟᱱᱟ᱾ ᱩᱱᱤ ᱦᱚᱸ ᱟᱹᱰᱤ ᱟᱸᱴᱮ ᱢᱩᱥᱠᱤᱞ ᱞᱮᱱᱟ, ᱵᱟᱭ ᱛᱟᱲᱟᱢ ᱫᱟᱲᱮᱭᱟᱜ ᱠᱟᱱ ᱛᱟᱦᱮᱱᱟ, ᱵᱟᱭ ᱨᱚᱲ ᱫᱟᱲᱮᱭᱟᱜ ᱠᱟᱱ ᱛᱟᱦᱮᱱᱟ, ᱨᱚᱲ ᱦᱚᱸ ᱵᱟᱭ ᱨᱚᱲ ᱫᱟᱲᱮᱭᱟᱜ ᱠᱟᱱ ᱛᱟᱦᱮᱱᱟ᱾ ᱟᱨ ᱱᱟᱥᱮ ᱱᱟᱥᱮ ᱫᱤᱥᱟᱹᱭᱮᱫ ᱠᱟᱱ ᱛᱟᱦᱮᱱᱟ, ᱵᱟᱥ ᱤᱱᱟᱹᱜᱮ, ᱪᱮᱫ ᱦᱚᱸ ᱵᱟᱝ᱾ ᱟᱫᱚ ᱱᱤᱛᱚᱜ ᱫᱚ ᱦᱚᱞᱟᱧ ᱜᱟᱞᱢᱟᱨᱟᱣ ᱞᱮᱫᱮ, ᱛᱷᱚᱲᱟᱭ ᱴᱷᱤᱠ ᱧᱚᱜ ᱠᱟᱱᱟ᱾ ᱴᱷᱤᱠ ᱫᱚ ᱢᱚᱛᱞᱚᱵ ᱪᱮᱫ, ᱨᱚᱲ ᱫᱟᱲᱮᱭᱟᱜ ᱠᱟᱱᱟᱭ ᱵᱚᱞᱮ ᱰᱷᱮᱨ ᱠᱷᱚᱡ, ᱛᱚ ᱯᱩᱥᱴᱟᱹᱣ ᱫᱚ ᱮᱱᱦᱚᱸ ᱵᱟᱭ ᱨᱚᱲ ᱫᱟᱲᱮᱭᱟᱜ ᱠᱟᱱᱟ᱾ ᱯᱨᱮᱥᱟᱨ ᱟᱹᱰᱤ ᱡᱟᱫᱟ ᱛᱟᱦᱮᱸ ᱠᱟᱱ ᱛᱟᱭᱟ, ᱟᱹᱰᱤ ᱦᱟᱭ ᱯᱨᱮᱥᱟᱨ ᱛᱟᱦᱮᱸ ᱠᱟᱱ ᱛᱟᱭᱟ᱾ ᱟᱫᱚ ᱚᱱᱟ ᱯᱨᱮᱥᱟᱨ ᱛᱮ ᱩᱱᱤ ᱫᱚ ᱯᱩᱨᱟᱹ ᱰᱮᱢᱮᱡᱽ ᱮᱱᱟᱭ, ᱱᱤᱛᱚᱜ ᱡᱟᱸᱜᱟ ᱦᱚᱸ ᱵᱟᱝ ᱨᱚᱦᱚᱭᱚᱜ ᱠᱟᱱ ᱛᱟᱭᱟ, ᱵᱟᱭ ᱛᱟᱲᱟᱢ ᱫᱟᱲᱮᱭᱟᱜ ᱠᱟᱱᱟ᱾ ᱛᱚ ᱜᱟᱯᱟ ᱯᱷᱟᱭᱱᱟᱞ ᱧᱮᱞ ᱦᱤᱨᱤ ᱞᱮ ᱪᱟᱞᱟᱜ ᱠᱟᱱᱟ᱾ ᱠᱷᱩᱜ ᱛᱮᱧ ᱠᱷᱩᱜ ᱵᱟᱝ ᱪᱟᱵᱟ ᱟᱠᱟᱱ ᱛᱤᱧᱟᱹ᱾ ᱢᱟᱸᱫᱟ, ᱢᱟᱸᱫᱟ, ᱠᱷᱩᱜ ᱢᱟᱸᱫᱟ, ᱠᱷᱩᱜ ᱢᱟᱸᱫᱟ ᱜᱮ ᱵᱟᱝ ᱪᱟᱵᱟᱜ ᱠᱟᱱᱟ᱾ ᱪᱮᱫ ᱵᱤᱴᱤ? ᱟᱨ ᱩᱱᱤ ᱦᱤᱨᱤ ᱦᱟᱸᱜ ᱞᱮ ᱪᱟᱞᱟᱜᱼᱟ ᱚᱠᱟ ᱦᱤᱞᱳᱜ, ᱵᱟᱭ ᱨᱚᱲ ᱫᱟᱲᱮᱭᱟᱜ ᱠᱟᱱᱟ ᱤᱧ ᱢᱟᱨᱟᱝ ᱫᱤᱫᱤ᱾ ᱩᱱᱤ ᱦᱤᱨᱤ ᱦᱚᱸ ᱵᱟᱞᱮ ᱪᱟᱞᱟᱣ ᱠᱟᱱᱟ᱾ ᱯᱨᱮᱥᱟᱨ, ᱦᱟᱭ ᱯᱨᱮᱥᱟᱨ ᱛᱮ ᱚᱱᱮ ᱚᱱᱠᱟᱭ ᱞᱟᱸᱜᱟᱭᱮᱱᱟ, ᱵᱚᱞᱮ ᱨᱚᱲ ᱦᱚᱸ ᱵᱟᱭ ᱨᱚᱲ ᱫᱟᱲᱮᱭᱟᱜ ᱠᱟᱱᱟ, ᱡᱟᱸᱜᱟ ᱦᱚᱸ ᱵᱟᱭ ᱨᱟᱲᱟ ᱫᱟᱲᱮᱭᱟᱜ ᱠᱟᱱᱟ᱾ ᱱᱤᱛᱚᱜ ᱫᱚ ᱛᱟᱲᱟᱢ ᱩᱰᱩᱠ ᱟᱫᱮᱨ ᱢᱩᱥᱠᱤᱞ ᱦᱩᱭᱱᱟ᱾ ᱮᱱᱦᱚᱸ ᱠᱟᱹᱯᱷᱤ ᱦᱩᱭᱱᱟ, ᱵᱚᱞᱮ ᱨᱚᱲ ᱛᱮ ᱨᱚᱲ ᱠᱮᱫᱟ ᱵᱚᱞᱮ᱾ ᱟᱨ ᱩᱱᱤ ᱦᱤᱨᱤ ᱦᱟᱸᱜ ᱞᱮ ᱪᱟᱞᱟᱜᱼᱟ ᱜᱟᱯᱟ᱾ ᱟᱨ ᱱᱤᱛᱚᱜ ᱫᱚ ᱟᱞᱮ ᱢᱚᱛᱚ ᱞᱮ ᱥᱟᱨᱮᱡ ᱠᱟᱱᱟ, ᱟᱨ ᱵᱟᱵᱟ ᱟᱡ ᱵᱟᱵᱟ ᱪᱟᱞᱟᱜᱼᱟ, ᱪᱮᱫ ᱞᱮᱠᱟ ᱞᱮ ᱛᱟᱦᱮᱱᱟ ᱦᱟᱸᱜ᱾ ᱠᱭᱟ? ᱵᱟᱵᱟ ᱪᱤᱠᱟᱹᱭᱮᱱ ᱛᱟᱹᱞᱤᱧ ᱪᱚ, ᱠᱩᱲᱤ ᱫᱚ ᱚᱱᱠᱟ ᱵᱟᱭ ᱛᱩᱫᱼᱟ᱾ ᱵᱟᱹᱵᱩ ᱜᱟᱢᱪᱷᱤ ᱛᱮᱠᱚ ᱰᱮᱸᱜᱟ ᱟᱠᱟᱫᱮᱭᱟ᱾ ᱜᱟᱛᱮ ᱠᱚ, ᱵᱞᱚᱜ ᱱᱚᱸᱰᱮ ᱜᱤᱧ ᱢᱩᱪᱟᱹᱫ ᱮᱫ ᱠᱟᱱᱟ᱾ ᱟᱥᱟᱧ ᱫᱚᱦᱚ ᱠᱮᱫᱟ ᱤᱧᱟᱹᱜ ᱵᱞᱚᱜ ᱯᱮ ᱠᱩᱥᱤᱭᱟᱫᱟ, ᱟᱨ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱯᱮ ᱜᱟᱛᱮ ᱠᱚ᱾ ᱛᱚᱵᱮ ᱵᱟᱭ ᱵᱟᱭ, ᱟᱨ ᱵᱚᱱ ᱧᱟᱯᱟᱢᱟ ᱱᱟᱣᱟ ᱵᱞᱚᱜ ᱨᱮ᱾ ᱵᱟᱭ ᱵᱟᱭ᱾